ᱡᱤᱭᱳᱞᱚᱡᱤᱠᱟᱞ ᱥᱟᱨᱵᱷᱮ ᱚᱯᱷ ᱤᱱᱰᱤᱭᱟ ᱪᱟᱞᱟᱜᱼᱟ? ᱫᱩᱲᱩᱵ ᱵᱤᱱ᱾ ᱥᱟᱨ, ᱟᱹᱵᱤᱱ ᱦᱤᱡᱩᱜ ᱵᱤᱱ, ᱟᱹᱞᱤᱧ ᱦᱟᱯ ᱮᱱ ᱟᱣᱟᱨ ᱵᱷᱤᱛᱨᱤ ᱞᱤᱧ ᱦᱤᱡᱩᱜ ᱠᱟᱱᱟ᱾ ᱳᱠᱮ᱾ ᱦᱮᱞᱳ, ᱰᱚᱠᱴᱚᱨ ᱯᱚᱨᱟᱱᱡᱚᱭ ᱥᱯᱤᱠᱤᱝ᱾ ᱚᱠᱚᱭ? ᱰᱟᱭᱨᱮᱠᱴᱚᱨ ᱥᱟᱨ? ᱭᱟ᱾ ᱥᱟᱨ, ᱵᱤᱞᱰᱤᱝ ᱨᱤᱱᱳᱵᱷᱮᱥᱚᱱ ᱦᱩᱭᱩᱜ ᱠᱟᱱᱟ, ᱚᱸᱰᱮ ᱪᱮᱫᱟᱜ ᱚᱠᱚᱭ ᱵᱟᱹᱱᱩᱜ ᱠᱚᱣᱟ? బట్ ఆఫీస్ వర్కింగ్ లోనే ఉంది. మీరు వచ్చేసేయండి మిస్టర్ పరాంజీ. ᱳᱠᱮ ᱥᱟᱨ᱾ ᱥᱟᱨ, ᱯᱟᱞᱮ ᱟᱹᱵᱤᱱ ᱫᱚ ᱰᱟᱠᱛᱟᱨ ᱠᱟᱱᱟ ᱵᱤᱱ? ᱦᱳᱭ᱾ ᱛᱤᱱᱟᱹᱜ ᱜᱟᱱ ᱫᱤᱱ ᱪᱚ ᱦᱩᱭᱩᱜ ᱠᱟᱱᱟ, ᱟᱹᱰᱤ ᱜᱟᱱ ᱞᱟᱸᱜᱟ ᱞᱤᱧ ᱵᱩᱡᱷᱟᱹᱣᱮᱫᱼᱟ᱾ ᱫᱟᱲᱮ ᱵᱟᱹᱲᱛᱤ ᱞᱟᱹᱜᱤᱫ ᱡᱩᱫᱤ ᱡᱟᱦᱟᱱ ᱨᱟᱱ ᱵᱤᱱ ᱞᱟᱹᱭ ᱠᱮᱞᱤᱧᱟ, ᱟᱹᱰᱤ ᱱᱟᱯᱟᱭ ᱠᱚᱜᱼᱟ᱾ ᱤᱧ ᱫᱚ ᱩᱱᱤ ᱰᱟᱠᱛᱟᱨ ᱫᱚᱧ ᱵᱟᱝ ᱠᱟᱱᱟ᱾ ᱢᱟᱱᱮ? ᱡᱤᱭᱳᱞᱚᱡᱤ ᱛᱮ ᱯᱤᱮᱭᱤᱪᱰᱤᱧ ᱠᱚᱨᱟᱣ ᱟᱠᱟᱫᱼᱟ, ᱰᱚᱠᱴᱚᱨᱮᱴ ᱤᱧ ᱧᱟᱢ ᱟᱠᱟᱫᱼᱟ᱾ ᱳ, ᱚᱱᱟ ᱠᱟᱛᱷᱟ᱾ ᱡᱤᱭᱳᱞᱚᱡᱤ ᱢᱟᱱᱮ? ᱟᱨᱛᱷ ᱥᱟᱭᱮᱱᱥ, ᱚᱛ ᱵᱷᱤᱛᱤᱨ ᱨᱮ ᱛᱚᱯᱟ ᱟᱠᱟᱱ ᱢᱮᱴᱟᱞ᱾